ᱠᱚᱜᱮ ᱦᱟᱭ, ᱤᱧᱟᱹᱜ ᱱᱟᱭᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ ᱟᱨ ᱟᱞᱮ ᱦᱚᱸ ᱴᱷᱤᱠ ᱜᱮ ᱢᱮᱱᱟᱜ ᱞᱮᱭᱟ᱾ ᱟᱨ ᱛᱮᱦᱮᱧ ᱫᱚ ᱥᱟᱱᱟᱢᱟᱜ ᱠᱟᱹᱢᱤ ᱵᱟᱲᱟ ᱦᱩᱭᱮᱱᱟ, ᱜᱚᱴᱟ ᱡᱚᱜ ᱥᱟᱯᱷᱟ, ᱫᱟᱠᱟ ᱩᱛᱩ ᱵᱟᱲᱟᱭ ᱠᱤᱫᱟᱹᱧ, ᱡᱚᱞᱫᱤ ᱜᱤᱧ ᱵᱮᱨᱮᱫ ᱞᱮᱱᱟ, ᱚᱱᱟᱛᱮ ᱫᱟᱠᱟ ᱵᱟᱲᱟ ᱠᱚᱦᱚᱸ ᱦᱩᱭᱮᱱᱟ᱾ ᱟᱨ ᱪᱮᱫ ᱠᱚ ᱦᱟᱸᱜ ᱪᱤᱠᱟᱹᱜ ᱠᱟᱱᱟ ᱩᱫᱩᱜ ᱟᱯᱮ ᱠᱟᱹᱱᱟᱹᱧ ᱛᱮᱦᱮᱧᱟᱜ ᱵᱷᱤᱰᱤᱭᱳ ᱨᱮ᱾ ᱱᱩᱭ ᱦᱚᱸ ᱛᱮᱦᱮᱧ ᱟᱨᱚ ᱠᱟᱢ ᱢᱮᱱᱟᱜ ᱛᱟᱭᱟ, ᱡᱮᱨᱚᱠᱥ ᱢᱮᱥᱤᱱ ᱮ ᱤᱫᱤ ᱞᱟᱹᱜᱤᱫ ᱮᱴᱟᱜ ᱥᱮᱫ᱾ ᱟᱨ ᱟᱞᱮ ᱦᱚᱸ ᱛᱮᱦᱮᱧ ᱫᱚ ᱵᱤᱸᱰᱟᱹ ᱞᱮ ᱫᱚᱦᱚ ᱜᱚᱫ ᱠᱟᱜᱼᱟ ᱚᱸᱰᱮ᱾ ᱢᱤᱫᱴᱷᱮᱡ ᱞᱮ ᱡᱟᱢᱟᱭᱟ ᱥᱟᱱᱟᱢ ᱵᱤᱸᱰᱟᱹ, ᱦᱟᱸᱰᱮ ᱱᱟᱰᱮ ᱠᱷᱮᱛ ᱨᱮ ᱜᱮᱫ ᱜᱮᱫ ᱠᱟᱛᱮ ᱞᱮ ᱫᱚᱦᱚ ᱠᱟᱫᱟ ᱥᱮ, ᱚᱱᱟ ᱢᱤᱫᱴᱷᱮᱡ ᱞᱮ ᱡᱟᱢᱟᱭᱟ᱾ ᱟᱨ ᱛᱤᱥ ᱦᱚᱸ ᱴᱟᱭᱤᱢ ᱮ ᱧᱟᱢᱟᱭ ᱱᱩᱭ, ᱤᱱᱟᱹ ᱦᱤᱞᱳᱜ ᱜᱮ ᱯᱤᱥᱟᱹ ᱜᱚᱫ ᱠᱟᱜᱼᱟᱭ᱾ ᱱᱤᱛᱚᱜ ᱦᱟᱹᱵᱤᱡ ᱴᱟᱭᱤᱢ, ᱜᱟᱯᱟ ᱢᱮᱭᱟᱝ ᱛᱟᱠ ᱱᱩᱭ ᱫᱚ ᱵᱤᱡᱤ ᱜᱮ, ᱜᱟᱯᱟ ᱛᱟᱠ ᱫᱚ ᱞᱟᱹᱭ ᱠᱮᱫᱟᱭ ᱵᱤᱡᱤ ᱜᱮ, ᱢᱮᱭᱟᱝ ᱫᱚ ᱪᱤᱠᱟᱹᱢ ᱵᱟᱲᱟᱭᱟ ᱢᱮᱭᱟᱝ ᱨᱮᱭᱟᱜ ᱫᱚ᱾ ᱱᱤᱛᱚᱜ ᱫᱚ ᱤᱧ ᱠᱟᱹᱠᱤ ᱵᱟᱹᱱᱩᱭᱟ, ᱜᱟᱰᱟ ᱥᱮᱫ ᱪᱟᱞᱟᱣ ᱠᱟᱱᱟ, ᱚᱱᱟᱛᱮ ᱤᱧ ᱜᱮ ᱵᱷᱤᱰᱤᱭᱳᱭ ᱛᱤᱧ᱾ ᱯᱤᱴᱷᱟᱹ ᱞᱟᱹᱜᱤᱫ ᱦᱚᱞᱚᱝ ᱞᱮ ᱥᱤᱯᱤᱭᱮᱫᱟ, ᱩᱱᱤ ᱩᱫᱩᱜ ᱟᱯᱮ ᱠᱟᱱᱟ ᱦᱟᱸᱜ, ᱤᱧ ᱜᱚᱜᱚ ᱥᱤᱯᱤᱭᱮᱫᱟᱭ᱾ ᱪᱤᱱᱤ ᱫᱟᱜ ᱪᱚᱸᱫᱟ ᱟᱠᱟᱫᱟᱞᱮ, ᱦᱮᱰᱮᱜᱚᱜ ᱠᱟᱱᱟ, ᱚᱱᱟ ᱛᱮᱜᱮ ᱦᱚᱞᱚᱝ ᱦᱟᱸᱜ ᱞᱮ ᱥᱤᱯᱤᱭᱟ ᱦᱟᱸᱜ᱾ ᱠᱷᱤᱡᱩᱨ ᱯᱤᱴᱷᱟᱹ ᱵᱮᱱᱟᱣ ᱫᱟᱞᱮ ᱢᱟᱭᱫᱟ ᱨᱮᱱᱟᱜ᱾ ᱥᱩᱱᱩᱢ ᱛᱮ ᱯᱟᱹᱦᱞᱮ ᱞᱮ ᱥᱤᱯᱤ ᱞᱟᱦᱟᱭᱟ᱾ ᱥᱩᱱᱩᱢ ᱛᱮᱞᱮ ᱥᱤᱯᱤ ᱞᱟᱦᱟᱭᱮᱫᱟ, ᱩᱥᱠᱮ ᱵᱟᱫ ᱪᱤᱱᱤ ᱫᱟᱜ ᱞᱮ ᱮᱢᱟᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱦᱟᱱᱮ ᱥᱩᱱᱩᱢ ᱫᱩᱞ ᱫᱟᱭ ᱱᱤᱛᱚᱜ ᱫᱚ, ᱚᱱᱟᱨᱮ ᱥᱤᱯᱤ ᱞᱟᱜ᱾ ᱱᱤᱛᱚᱜ ᱚᱱᱟ ᱦᱟᱸᱜ ᱯᱩᱨᱟᱹ ᱢᱤᱞᱟᱹᱭᱟᱭ ᱦᱟᱸᱜ ᱥᱩᱱᱩᱢ ᱚᱨ ᱢᱟᱭᱫᱟ᱾ ᱯᱩᱨᱟᱹ ᱵᱮᱥ ᱛᱮ ᱚᱱᱠᱟ ᱢᱤᱞᱟᱹᱣ ᱦᱩᱭᱩᱜ ᱠᱟᱱᱟ, ᱛᱚᱵᱮ ᱜᱮ ᱵᱮᱥ ᱯᱤᱴᱷᱟᱹᱜ ᱠᱟᱱᱟ, ᱵᱟᱠᱷᱟᱡ ᱵᱟᱝ ᱯᱤᱴᱷᱟᱹᱜᱼᱟ᱾ ᱫᱟᱹᱛᱟᱹᱱᱤ ᱵᱟᱲᱟᱭᱮᱱᱟᱹᱧ, ᱟᱨ ᱠᱚᱠᱚ ᱫᱟᱹᱛᱟᱹᱱᱤᱜ ᱠᱟᱱᱟ᱾ ᱟᱨ ᱱᱤᱛᱚᱜ ᱫᱚ ᱱᱚᱛᱮ ᱨᱮ ᱫᱟᱱᱟ ᱠᱩᱲᱟᱹᱭᱮᱱᱟ ᱦᱟᱸᱜ᱾ ᱦᱚᱸᱜᱼᱚ ᱱᱚᱣᱟ ᱥᱟᱪᱟ ᱛᱮᱜᱮ ᱞᱮ ᱵᱮᱱᱟᱣᱮᱫᱟ, ᱚᱱᱠᱟ ᱵᱮᱱᱟᱣᱮᱫᱟᱭ ᱫᱤᱫᱤ, ᱩᱫᱩᱜ ᱟᱯᱮ ᱠᱟᱱ ᱜᱮᱭᱟᱞᱮ᱾ ᱚᱱᱟ ᱥᱟᱪᱟ ᱠᱟᱱᱟ, ᱤᱭᱟᱹ ᱢᱮᱥᱮ᱾ ᱚᱱᱠᱟ ᱫᱟᱵᱟᱣ ᱠᱟᱛᱮ ᱚᱱᱠᱟ ᱰᱤᱡᱟᱭᱤᱱ ᱵᱮᱱᱟᱜ ᱠᱟᱱᱟ᱾ ᱩᱱᱟᱹᱜ ᱜᱟᱱ ᱵᱮᱱᱟᱣ ᱠᱩᱲᱟᱹᱣᱮᱱᱟ, ᱵᱟᱨᱭᱟ ᱯᱮᱭᱟ ᱜᱟᱱ ᱥᱟᱨᱮᱡ ᱠᱟᱱᱟ ᱦᱟᱸᱜ, ᱚᱱᱟ ᱱᱤᱛᱚᱜ ᱵᱮᱱᱟᱣ ᱠᱩᱲᱟᱹᱣ ᱠᱮᱫᱟ᱾ ᱦᱚᱸᱜᱼᱚ ᱱᱚᱛᱮ ᱨᱮ ᱛᱮᱦᱮᱧ ᱯᱤᱴᱷᱟᱹ ᱵᱮᱱᱟᱜ ᱠᱟᱱᱟ, ᱠᱷᱟᱹᱡᱩᱨ ᱯᱤᱴᱷᱟᱹ᱾ ᱮᱱᱟᱝ ᱜᱮ ᱥᱤᱯᱤᱭᱮᱫ ᱛᱟᱦᱮᱱᱟᱭ, ᱚᱸᱰᱮ ᱫᱚ ᱵᱟᱹᱧ ᱩᱫᱩᱜ ᱫᱟᱲᱮᱭᱟᱜ ᱯᱮᱭᱟ᱾ ᱢᱚᱭᱫᱟ ᱨᱮᱭᱟᱜ ᱮ ᱵᱮᱱᱟᱣᱮᱫᱟ ᱱᱚᱛᱮ ᱨᱮ᱾ ᱱᱚᱜᱼᱚ ᱱᱩᱭ ᱵᱟᱹᱵᱩ ᱜᱮ ᱪᱟᱞᱟᱜ ᱠᱟᱱᱟᱭ, ᱱᱩᱭ ᱨᱮᱭᱟᱜ ᱜᱮ ᱛᱮᱭᱟᱨᱤ ᱠᱟᱱᱟ ᱱᱚᱛᱮ ᱫᱚ᱾ ᱛᱮᱦᱮᱧ ᱮ ᱵᱟᱹᱜᱤ ᱦᱚᱴᱚ ᱟᱞᱮ ᱠᱟᱱᱟᱭ᱾ ᱱᱚᱛᱮ ᱨᱮ ᱪᱷᱩᱴᱤ ᱟᱨ ᱫᱤᱫᱤ ᱠᱤᱱ ᱯᱤᱴᱷᱟᱹᱭᱮᱫᱟ᱾ ᱠᱷᱟᱹᱡᱩᱨ ᱯᱤᱴᱷᱟᱹ᱾ ᱦᱚᱸᱜᱼᱚ ᱱᱚᱛᱮ ᱨᱮ, ᱦᱚᱸᱜᱼᱚᱭ ᱱᱤᱛᱚᱜ ᱫᱚᱧ ᱡᱚᱢ ᱮᱫᱟ᱾ ᱦᱚᱸᱜᱼᱚ ᱱᱚᱛᱮ ᱨᱮ ᱪᱷᱩᱴᱤ ᱡᱚᱡᱚᱢ ᱠᱟᱱᱟᱭ᱾ ᱱᱮᱛᱟᱨ ᱫᱚ ᱯᱩᱨᱟᱹᱭ ᱞᱟᱡᱟᱜ ᱠᱟᱱᱟ ᱵᱷᱤᱰᱤᱭᱳ ᱠᱚᱨᱮ ᱦᱤᱡᱩᱜ ᱫᱚ ᱪᱷᱩᱴᱤ ᱫᱚ᱾ ᱯᱩᱨᱟᱹ ᱥᱚᱯᱷᱴ ᱜᱮᱭᱟ, ᱢᱚᱥᱛ ᱜᱮ ᱵᱩᱡᱷᱟᱹᱜ ᱠᱟᱱᱟ ᱡᱚᱢ ᱨᱮ᱾ ᱰᱷᱮᱨ ᱦᱮᱲᱮᱢ ᱵᱟᱝ᱾ ᱟᱯᱮ ᱠᱚ ᱵᱮᱱᱟᱣ ᱞᱟᱜᱟᱭ ᱯᱮ ᱱᱚᱣᱟ ᱯᱤᱴᱷᱟᱹ ᱟᱨ ᱡᱚᱢ ᱞᱟᱜᱟᱭ ᱯᱮ᱾ ᱢᱚᱭᱫᱟ ᱛᱮ ᱵᱮᱱᱟᱜ ᱠᱟᱱᱟ, ᱢᱚᱭᱫᱟ ᱟᱨ ᱪᱤᱱᱤ ᱫᱟᱜ ᱯᱮᱭᱟ ᱫᱩᱞ ᱢᱤᱞᱟᱹ ᱠᱟᱛᱮ ᱯᱩᱨᱟᱹ ᱵᱮᱥᱛᱮ ᱥᱤᱯᱤ ᱢᱤᱞᱟᱹᱣ ᱢᱮ ᱟᱨ ᱪᱷᱟᱠᱟᱭ ᱯᱮ᱾ ᱥᱟᱪᱟ ᱵᱟᱹᱱᱩᱜ ᱛᱟᱯᱮᱭᱟ ᱠᱷᱟᱱ ᱴᱩᱯᱞᱟᱹᱜ ᱠᱚ ᱛᱟᱦᱮᱱ ᱠᱷᱟᱱ ᱥᱮ ᱚᱱᱟ ᱨᱮᱭᱟᱜ ᱜᱮ ᱫᱟᱵᱟᱭ ᱯᱮ, ᱴᱩᱯᱞᱟᱹᱜ ᱠᱚᱛᱮ ᱦᱚᱸ ᱯᱩᱨᱟᱹ ᱵᱮᱥ ᱵᱮᱱᱟᱜ ᱛᱟᱯᱮᱭᱟ ᱚᱱᱟ ᱦᱚᱸ᱾ ᱩᱱᱤ ᱵᱟᱹᱵᱩᱭ ᱪᱟᱞᱟᱜ ᱠᱟᱱᱟᱭ, ᱩᱱᱤ ᱜᱮᱞᱮ ᱧᱮᱞ ᱜᱚᱫ ᱠᱟᱭ ᱠᱟᱱᱟ, ᱚᱠᱚᱭ ᱤᱫᱤ ᱜᱚᱫ ᱠᱟᱭ ᱠᱟᱱᱟ᱾ ᱤᱫᱤᱭᱮ ᱢᱮ ᱱᱤᱛᱚᱜ ᱫᱚ ᱱᱩᱭ ᱫᱚ᱾ ᱠᱷᱩᱥ ᱨᱮ ᱵᱮᱥᱛᱮ ᱪᱟᱞᱟᱜ ᱢᱮ᱾ ᱱᱩᱭ ᱪᱟᱞᱟᱜ ᱠᱟᱱᱟ᱾ ᱪᱟᱞᱟᱣ ᱱᱟᱭ, ᱧᱮᱞ ᱜᱚᱫ ᱠᱟᱫᱮᱭᱟᱞᱮ ᱩᱱᱟᱹᱜ ᱥᱟᱺᱜᱤᱧ᱾ ᱛᱮᱞᱟ ᱵᱚᱱ᱾ ᱟᱡ ᱫᱚ ᱪᱟᱞᱟᱣᱮᱱᱟᱭ ᱵᱮᱪᱟᱨᱟ᱾ ᱱᱤᱛᱚᱜ ᱫᱚ ᱥᱟᱱᱟᱢ ᱵᱤᱸᱰᱟᱹ ᱰᱷᱚᱣᱟᱣ ᱞᱮ ᱪᱟᱞᱟᱜ ᱠᱟᱱᱟ᱾ ᱠᱷᱮᱛ, ᱥᱟᱱᱟᱢ ᱢᱤᱫ ᱴᱷᱮᱱ ᱞᱮ ᱡᱟᱢᱟᱭ ᱞᱟᱹᱜᱤᱫ ᱚᱱᱟ ᱠᱷᱮᱛ᱾ ᱚᱱᱟ ᱛᱤᱨᱯᱟᱞ ᱱᱚᱣᱟ ᱠᱚᱞᱮ ᱤᱫᱤ ᱛᱟᱨᱟᱭᱟ, ᱚᱸᱰᱮ ᱡᱟᱢᱟ ᱠᱟᱛᱮ ᱞᱮ ᱰᱷᱟᱯᱚᱜ ᱦᱚᱴᱚ ᱠᱟᱜᱼᱟ᱾ ᱪᱟᱞᱟᱜ ᱠᱟᱱᱟᱞᱮ ᱱᱤᱛᱚᱜ᱾ ᱛᱟᱭᱚᱢ ᱛᱟᱭᱚᱢ ᱛᱤᱧ ᱛᱟᱦᱮᱸ ᱞᱮᱱᱟ ᱤᱧ ᱫᱚ, ᱟᱨ ᱞᱟᱦᱟ ᱞᱟᱦᱟ ᱛᱮ ᱦᱟᱱᱠᱩ ᱠᱚ ᱦᱮᱡ ᱮᱱᱟ, ᱟᱨ ᱦᱮᱡ ᱠᱟᱛᱮ ᱚᱸᱰᱮ ᱠᱚ, ᱟᱨ ᱱᱚᱸᱰᱮ ᱛᱤᱨᱯᱟᱞ ᱞᱮ ᱟᱴᱮᱫ ᱠᱟᱫᱟ, ᱚᱱᱟ ᱨᱮᱜᱮ ᱥᱟᱱᱟᱢ ᱞᱮ ᱡᱟᱢᱟᱭ ᱞᱟᱹᱜᱤᱫ ᱦᱟᱱᱛᱮ ᱠᱚ ᱟᱹᱜᱩ ᱵᱟᱲᱟ ᱠᱟᱛᱮ ᱱᱚᱸᱰᱮ ᱜᱮ᱾ ᱵᱟ, ᱱᱚᱸᱰᱮ ᱜᱮ ᱥᱟᱱᱟ᱾ ᱵᱟᱠᱚ ᱡᱚᱢᱟ ᱦᱟᱸᱜ, ᱰᱟᱯᱚᱜ ᱜᱮ ᱦᱚᱸᱜᱼᱚᱭ ᱦᱮᱱᱟᱜ ᱛᱟᱵᱚᱱ ᱜᱮᱭᱟ ᱦᱟᱸᱜ, ᱟᱨᱚ ᱦᱟᱸᱜ ᱵᱚ ᱟᱹᱜᱩᱭᱟ ᱦᱟᱸᱜ ᱚᱱᱠᱟ ᱜᱮ ᱦᱟᱸᱜ᱾ ᱯᱩᱨᱟᱹ ᱰᱷᱮᱨ ᱵᱮᱯᱟᱨ ᱠᱚ ᱡᱚᱢ ᱠᱮᱫ ᱛᱟᱵᱚᱱᱟ᱾ ᱟᱫᱚ ᱡᱟᱦᱟᱸᱭ ᱠᱚ ᱜᱩᱯᱤᱭᱮᱫ ᱠᱚᱣᱟ, ᱟᱯᱮ ᱦᱚᱸ ᱵᱟᱯᱮ ᱧᱮᱞᱮᱫ ᱠᱚᱣᱟ ᱠᱤ ᱚᱠᱚᱭ ᱤᱭᱟᱹᱭᱮᱫ ᱠᱚᱣᱟ ᱠᱚ? ᱦᱟᱹᱱᱤ ᱦᱟᱹᱱᱤ ᱜᱮ ᱛᱟᱦᱮᱸ ᱞᱮᱱᱟᱭ ᱵᱤᱛᱤᱡ ᱵᱩᱲᱦᱤ ᱜᱮ ᱚᱸᱰᱮ ᱫᱩᱲᱩᱵ ᱠᱟᱱ ᱛᱟᱦᱮᱸᱱ᱾ ᱦᱚᱸᱜᱼᱚ ᱱᱚᱸᱰᱮ ᱦᱚᱸ ᱱᱚᱝᱠᱟ ᱠᱤᱱ ᱫᱚᱦᱚ ᱡᱟᱢᱟᱭᱮᱫᱟ, ᱟᱫᱷᱟ ᱫᱚᱠᱚ ᱡᱚᱢ ᱦᱚᱪᱚ ᱠᱮᱫ ᱛᱟᱞᱮᱭᱟ᱾ ᱚᱱᱮ ᱚᱱᱟ ᱵᱟᱥᱛᱤ ᱧᱮᱞᱚᱜ ᱠᱟᱱᱟ ᱥᱮ, ᱚᱱᱟ ᱵᱟᱥᱛᱤ ᱨᱮᱱ ᱰᱟᱹᱝᱨᱤ ᱜᱮᱠᱚ ᱡᱚᱢ ᱠᱮᱫ ᱛᱟᱞᱮᱭᱟ᱾ ᱟᱫᱚ ᱜᱩᱯᱤᱭᱮᱫ ᱠᱚᱣᱟ ᱯᱮ, ᱜᱩᱯᱤ ᱦᱚᱲ ᱦᱚᱸ ᱟᱫᱚ ᱵᱮᱥ ᱛᱮ ᱧᱮᱞ ᱠᱚᱯᱮ ᱥᱮ, ᱪᱤᱠᱟᱹ ᱯᱮ ᱡᱚᱢ ᱦᱚᱪᱚᱭᱮᱫ ᱛᱟᱠᱚᱣᱟ? ᱢᱮᱦᱱᱚᱛ ᱠᱟᱛᱮ ᱤᱱᱟᱹᱜ ᱠᱚ ᱤᱭᱟᱹᱭᱟ᱾ ᱚᱨ ᱠᱟᱜ ᱜᱮᱭᱟ ᱠᱚ᱾ ᱚᱸᱰᱮ ᱜᱮ ᱥᱟᱢᱴᱟᱣ ᱥᱟᱢᱴᱟᱣ ᱛᱮᱞᱮ ᱫᱚᱦᱚ ᱠᱟᱜ ᱠᱟᱱᱟ᱾ ᱟᱨ ᱦᱟᱱᱛᱮᱱᱟᱜ ᱦᱚᱸ ᱢᱮᱱᱟᱜᱼᱟ ᱥᱮ, ᱦᱟᱱᱟ ᱠᱚᱨᱮ, ᱚᱱᱟ ᱠᱚᱨᱮᱭᱟᱜ ᱞᱮ ᱟᱹᱜᱩᱭᱟ, ᱦᱟᱱᱟ ᱡᱚᱡᱚ ᱠᱷᱮᱛ ᱠᱚᱨᱮᱭᱟᱜ᱾ ᱟᱨ ᱱᱚᱸᱰᱮ ᱜᱮ ᱥᱟᱱᱟᱢ ᱞᱮ ᱡᱟᱢᱟᱭᱟ ᱦᱟᱸᱜ ᱱᱤᱛᱚᱜ᱾ ᱪᱟᱞᱟᱜ ᱠᱟᱱᱟᱞᱮ ᱱᱤᱛᱚᱜ᱾ ᱱᱚᱝᱠᱟ ᱛᱮᱞᱮ ᱪᱟᱞᱟᱜ ᱠᱟᱱᱟ᱾ ᱦᱚᱸᱜᱼᱚ ᱱᱚᱝᱠᱟ ᱛᱚᱞ ᱫᱟᱞᱮ ᱟᱨᱞᱮ ᱰᱷᱚᱣᱟᱣ ᱤᱫᱤᱭᱟ᱾ ᱱᱤᱭᱟᱹ ᱫᱚ ᱚᱯᱷ ᱢᱮ᱾ ᱚᱯᱷ ᱠᱤᱫᱤᱧ᱾ ᱦᱟᱱᱮ ᱠᱮᱢᱨᱟ ᱠᱟᱱ ᱜᱮᱭᱟ᱾ ᱦᱮᱸ, ᱠᱮᱢᱨᱟ ᱜᱮ᱾ ᱤᱭᱟᱹ ᱠᱷᱟᱱ ᱚᱯᱷ ᱠᱟᱜ ᱢᱮ ᱫᱚ᱾ ᱱᱚᱜᱼᱚ ᱱᱚᱝᱠᱟ ᱫᱤᱯᱤᱞ ᱠᱟᱛᱮ ᱞᱮ ᱤᱫᱤᱭᱮᱫᱟ᱾ ᱚᱸᱰᱮ ᱢᱤᱫᱴᱮᱡ ᱫᱤᱯᱤᱞ ᱟᱠᱟᱫᱟᱭ, ᱚᱸᱰᱮ ᱠᱤᱱ ᱫᱤᱯᱤᱞ ᱮᱫᱟ ᱪᱷᱩᱴᱤ ᱛᱟᱹᱠᱤᱱ᱾ ᱫᱮᱞᱟ ᱵᱚᱱ᱾ ᱯᱩᱨᱟᱹ ᱫᱤᱝᱜᱟᱞ ᱥᱟᱸᱜᱟᱞ ᱪᱟᱵᱟ ᱟᱠᱟᱱᱟᱞᱮ ᱥᱟᱱᱟᱢ ᱟᱹᱜᱩ ᱟᱹᱜᱩ᱾ ᱱᱚᱸᱰᱮ ᱟᱹᱜᱩ ᱟᱹᱜᱩ ᱛᱮᱞᱮ ᱫᱚᱦᱚ ᱡᱚᱢᱟ ᱠᱟᱫᱟ᱾ ᱵᱟᱨᱭᱟ ᱠᱷᱮᱛ ᱨᱮᱭᱟᱜ ᱞᱮ ᱟᱹᱜᱩ ᱠᱮᱫᱟ ᱟᱨ ᱯᱮᱭᱟ ᱠᱷᱮᱛ ᱨᱮᱭᱟᱜ ᱵᱟᱹᱠᱤ ᱢᱮᱱᱟᱜ ᱛᱟᱞᱮᱭᱟ᱾ ᱱᱚᱜᱼᱚ ᱱᱚᱛᱮ ᱨᱮ ᱡᱷᱤᱞᱤᱭᱟᱜ ᱞᱮ ᱡᱚᱡᱚᱢ ᱠᱟᱱᱟ᱾ ᱤᱪᱪᱷᱟᱫᱷᱟᱨᱤ ᱱᱟᱜᱤᱱ ᱠᱟᱱᱟ᱾ ᱤᱪᱪᱷᱟᱫᱷᱟᱨᱤ ᱱᱟᱜᱤᱱ ᱠᱟᱱ ᱛᱮ᱾ ᱱᱚᱜᱼᱚ ᱱᱚᱸᱰᱮ ᱡᱷᱤᱞᱤᱭᱟᱹ ᱛᱟᱞᱮ, ᱮᱱᱟᱞᱤᱭᱟᱹ ᱛᱟᱞᱮ ᱪᱷᱩᱴᱤ ᱛᱟᱞᱮ, ᱚᱱᱟᱜᱮ ᱫᱩᱲᱩᱵ ᱠᱟᱛᱮ ᱞᱮ ᱡᱚᱢ ᱮᱫᱟ᱾ ᱫᱟᱜ ᱪᱮᱛᱟᱱ ᱠᱟᱜ ᱞᱮᱭᱟ, ᱱᱚᱛᱮ ᱫᱟᱜ ᱧᱩ ᱞᱮ ᱪᱟᱞᱟᱜ ᱠᱟᱱᱟ, ᱱᱚᱛᱮ ᱨᱮ ᱪᱟᱯᱟ ᱠᱚᱞ ᱢᱮᱱᱟᱜᱼᱟ᱾ ᱱᱚᱸᱰᱮ ᱪᱟᱯᱟ ᱠᱚᱞ᱾ ᱱᱚᱸᱰᱮ ᱜᱮ ᱫᱟᱜ ᱧᱩ ᱞᱮ ᱦᱮᱡ ᱟᱠᱟᱱᱟ᱾ ᱫᱚᱢᱮ ᱡᱳᱨ ᱥᱟᱰᱮ ᱠᱟᱱᱟ ᱱᱚᱛᱮ ᱫᱚ᱾ ᱱᱚᱣᱟ ᱠᱷᱮᱛ ᱨᱮᱭᱟᱜ ᱞᱮ ᱱᱤᱛᱚᱜ ᱞᱮ ᱤᱫᱤ ᱪᱟᱵᱟᱭᱮᱫᱟ᱾ ᱦᱚᱸᱜᱼᱚᱭ ᱛᱟᱞᱮ ᱵᱤᱸᱰᱟᱹ ᱠᱚ᱾ ᱟᱞᱮ ᱛᱚᱞ ᱠᱮᱫᱟ, ᱚᱸᱰᱮ ᱦᱚᱸᱞᱮ ᱛᱚᱞ ᱠᱮᱫᱟ᱾ ᱱᱤᱛᱚᱜ ᱫᱚ ᱱᱚᱸᱰᱮᱱᱟᱜ ᱫᱚ ᱤᱫᱤ ᱪᱟᱵᱟᱭᱮᱱ ᱛᱟᱞᱮᱭᱟ᱾ ᱱᱤᱛᱚᱜ ᱥᱩᱨ ᱨᱮᱭᱟᱜ ᱦᱮᱱᱟᱜ ᱛᱟᱞᱮᱭᱟ ᱵᱟᱹᱠᱤ᱾ ᱪᱟᱞᱟᱜ ᱠᱟᱱᱟᱞᱮ ᱱᱤᱛᱚᱜ ᱫᱚ ᱚᱲᱟᱜ᱾ ᱱᱚᱣᱟ ᱠᱚᱨᱮ ᱜᱚᱴᱟ ᱠᱚ ᱜᱮᱫ ᱥᱟᱯᱷᱟ ᱠᱮᱫᱟ ᱦᱩᱲᱩ᱾ ᱱᱤᱛᱚᱜ ᱡᱟᱥᱴ ᱜᱮᱞᱮ ᱛᱤᱭᱳᱜ ᱠᱮᱫᱟ ᱟᱨ ᱦᱚᱸᱜᱼᱚ ᱱᱚᱛᱮ ᱨᱮ ᱤᱧ ᱟᱨ ᱪᱷᱩᱴᱤ ᱡᱷᱟᱞᱢᱩᱲᱤ ᱞᱤᱧ ᱦᱟᱛᱟᱣ ᱠᱟᱫᱟ᱾ ᱦᱚᱸᱜᱼᱚᱭ ᱛᱟᱞᱮ ᱡᱚᱢ ᱞᱟᱹᱜᱤᱫ ᱡᱷᱟᱞ ᱡᱷᱟᱞ᱾ ᱱᱚᱛᱮ ᱨᱮ ᱫᱟᱠᱟ᱾ ᱯᱷᱨᱮᱥ ᱠᱚᱫᱚ ᱮᱱᱟᱝ ᱨᱮᱜᱮ ᱦᱩᱭ ᱵᱟᱲᱟ ᱞᱮᱱᱟ, ᱯᱟᱨ ᱪᱮᱫ ᱞᱟᱹᱭ ᱯᱮᱭᱟ, ᱢᱚᱛᱞᱚᱵ ᱠᱤ ᱱᱚᱣᱟ ᱢᱳᱵᱟᱭᱤᱞ ᱨᱮᱦᱚᱸ ᱵᱮᱴᱨᱤ ᱦᱚᱸ ᱵᱟᱝ ᱛᱟᱦᱮᱸ ᱞᱮᱱ ᱛᱤᱧᱟᱹ ᱟᱨ ᱪᱷᱩᱴᱤ ᱛᱤᱠᱤᱱ ᱠᱤᱱ ᱢᱮᱛᱟ ᱫᱤᱧᱟ, "ᱫᱮᱱ ᱠᱟᱹᱠᱤ ᱨᱤᱞᱥ ᱵᱚ ᱵᱮᱱᱟᱣᱟ", ᱚᱱᱟ ᱤᱭᱟᱹ ᱛᱮᱜᱮ ᱵᱷᱤᱰᱤᱭᱳ ᱦᱚᱸ ᱵᱟᱹᱧ ᱞᱟᱥᱴ ᱫᱟᱲᱮᱭᱟᱫᱟ᱾ ᱨᱤᱞᱥ ᱠᱚᱞᱮ ᱵᱮᱱᱟᱣ ᱠᱮᱫᱟ᱾ ᱱᱤᱛᱚᱜ ᱮᱱᱟᱝ ᱠᱷᱚᱡ ᱜᱮᱞᱮ ᱥᱟᱯᱲᱟᱣ ᱞᱟᱹᱜᱤᱫ ᱞᱮ ᱨᱮᱰᱤ ᱠᱟᱱ ᱛᱟᱦᱮᱱᱟ᱾ ᱛᱚ ᱛᱮᱦᱮᱧᱟᱜ ᱵᱷᱤᱰᱤᱭᱳ ᱫᱚ ᱢᱟ ᱛᱚᱵᱮ ᱠᱷᱟᱱ ᱱᱚᱸᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱧᱤᱫᱟᱹ ᱡᱚᱦᱟᱨ, ᱟᱨ ᱠᱩᱥᱤᱭᱟᱜ ᱠᱟᱱᱟ ᱯᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚᱜᱮ ᱵᱟᱭ ᱵᱟᱭ᱾